ᱱᱮ ᱜᱚ ᱱᱮ ᱵᱤᱴᱤ ᱰᱩᱵᱟᱹ ᱨᱮ ᱥᱩᱱᱩᱢ, ᱱᱮ ᱜᱚ ᱱᱮ ᱵᱤᱴᱤ ᱥᱤᱞᱤ ᱪᱟᱹᱣᱨᱤ, ᱱᱮ ᱜᱚ ᱱᱮ ᱵᱤᱴᱤ ᱥᱤᱞᱤ ᱪᱟᱹᱣᱨᱤ᱾ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚᱧ ᱦᱮᱡ ᱠᱟᱱᱟ ᱡᱷᱟᱲᱜᱨᱟᱢ᱾ ᱟᱨ ᱡᱷᱟᱲᱜᱨᱟᱢ ᱨᱮᱜᱮ ᱢᱤᱫ ᱥᱮᱨᱮᱧ ᱨᱩᱥᱤᱠᱤᱭᱟᱹ, ᱡᱟᱦᱟᱸᱭ ᱫᱚ ᱨᱮᱰᱤᱭᱳ ᱥᱮᱱᱴᱟᱨ ᱨᱮ ᱥᱮᱨᱮᱧ ᱠᱟᱜ ᱛᱟᱵᱚᱱᱟ ᱯᱟᱹᱦᱤᱞ, ᱛᱚ ᱩᱱᱤ ᱥᱟᱞᱟᱜ ᱜᱮ ᱠᱟᱹᱴᱤᱡ ᱤᱧ ᱧᱟᱯᱟᱢ ᱠᱟᱱᱟ ᱟᱨ ᱩᱱᱤᱭᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱡᱚᱦᱟᱨ ᱜᱮ᱾ ᱡᱚᱦᱟᱨ ᱜᱮ᱾ ᱟᱨ ᱛᱟᱦᱚᱞᱮ ᱠᱟᱹᱴᱤᱡ ᱧᱩᱛᱩᱢ ᱟᱨ ᱚᱲᱟᱜ ᱠᱚ ᱞᱟᱹᱭ ᱛᱟᱢ ᱚᱠᱟ ᱛᱟᱢ? ᱤᱧᱟᱹᱜ ᱧᱩᱛᱩᱢ ᱫᱚ ᱦᱩᱭᱩᱜ ᱠᱟᱱᱟ ᱨᱚᱛᱢᱚᱱᱤ ᱦᱮᱢᱵᱨᱚᱢ᱾ ᱟᱨ ᱛᱟᱦᱚᱞᱮ ᱨᱚᱛᱢᱚᱱᱤ ᱦᱮᱢᱵᱨᱚᱢ ᱛᱚ ᱥᱟᱱᱟᱢ ᱦᱚᱲ ᱜᱮᱵᱚᱱ ᱟᱸᱡᱚᱢ ᱠᱟᱜ ᱛᱟᱭᱟ ᱥᱮᱨᱮᱧ ᱨᱮᱰᱤᱭᱳ ᱨᱮ᱾ ᱛᱚ ᱱᱚᱣᱟ ᱥᱮᱨᱮᱧ ᱫᱚ ᱛᱤᱱᱟᱹᱜ ᱥᱟᱞ ᱠᱷᱚᱱᱮ ᱥᱮᱨᱮᱧᱮᱫ ᱛᱟᱦᱮᱸᱫ, ᱚᱱᱟ ᱠᱟᱹᱴᱤᱡ ᱮᱢ ᱞᱟᱹᱭ ᱞᱮᱠᱷᱟᱱ? ᱚᱱᱟ ᱫᱚ 85 ᱥᱮᱫ ᱞᱮ ᱪᱟᱞᱟᱣ ᱠᱟᱱᱟ, ᱚᱰᱤᱥᱮᱱ, 85 ᱠᱷᱚᱱ ᱜᱮᱞᱮ ᱮᱦᱚᱵ ᱞᱮᱫᱟ᱾ ᱩᱱ ᱠᱷᱚᱱ ᱜᱮᱯᱮ ᱦᱮᱸ, ᱩᱱ ᱠᱷᱚᱱ ᱜᱮᱞᱮ ᱮᱦᱚᱵ ᱞᱮᱫᱟ᱾ ᱟᱫᱚ ᱥᱮᱨᱮᱧ ᱪᱚᱞᱟᱠᱟᱞᱤᱱ ᱫᱚ ᱱᱩᱠᱩ ᱤᱭᱟᱹ ᱠᱚ ᱛᱟᱦᱮᱸ ᱠᱟᱱᱟ, ᱵᱟᱵᱟ ᱢᱤᱫᱴᱟᱝ ᱨᱩᱥᱤᱠᱟᱭ ᱛᱟᱦᱮᱸ ᱠᱟᱱᱟ᱾ ᱱᱚᱣᱟ ᱫᱚᱝ, ᱞᱟᱜᱽᱲᱮ, ᱵᱟᱦᱟ, ᱥᱚᱦᱨᱟᱭ ᱡᱚᱛᱚ ᱜᱮ ᱚᱸᱰᱮ ᱫᱚ ᱢᱤᱫᱴᱟᱝ ᱟᱠᱷᱲᱟ, ᱨᱩᱥᱤᱠᱟ ᱟᱠᱷᱲᱟ ᱦᱩᱭᱩᱜ ᱛᱟᱦᱮᱸᱫ᱾ ᱟᱪᱪᱷᱟ᱾ ᱟᱫᱚ ᱤᱱᱠᱟᱹ ᱞᱮᱠᱟᱛᱮ ᱛᱟᱦᱚᱞᱮ ᱟᱞᱮᱨᱮᱱ ᱥᱮᱨᱮᱧ ᱩᱛᱟᱹᱨ ᱫᱚ ᱦᱩᱭᱩᱜ ᱠᱟᱱᱟ ᱱᱩᱭ ᱡᱮᱢᱚᱱ ᱩᱱ ᱫᱚ ᱨᱮᱰᱤᱭᱳ ᱥᱮᱱᱴᱟᱨ ᱫᱚ ᱤᱭᱟᱹᱭ ᱛᱟᱦᱮᱸ ᱠᱟᱱᱟ, ᱨᱚᱵᱚᱱ ᱵᱟᱥᱠᱮ᱾ ᱟᱨ ᱥᱤᱨᱤᱥ ᱩᱲᱤ ᱨᱮ ᱯᱷᱩᱞ ᱯᱮᱲᱟ ᱠᱟᱱᱟ ᱠᱚ ᱩᱱᱠᱩ ᱫᱚ, ᱠᱟᱞᱤᱯᱚᱫᱚ ᱥᱚᱨᱮᱱ ᱥᱮ ᱱᱚᱜᱼᱚᱭ ᱞᱚᱠᱠᱷᱤᱨᱟᱢ ᱢᱩᱨᱢᱩ, ᱯᱨᱮᱢᱪᱟᱸᱫᱽ ᱦᱚᱯᱚᱱ ᱵᱟ, ᱢᱟᱱᱮ ᱡᱷᱚᱛᱚ ᱜᱮ ᱩᱫᱽᱫᱳᱠᱛᱟ ᱠᱟᱛᱮ ᱱᱚᱣᱟ ᱠᱚᱫᱚ ᱞᱮ ᱠᱟᱹᱢᱤ ᱠᱮᱫᱟ ᱠᱚ᱾ ᱦᱮᱸ, ᱮᱨᱯᱚᱨᱮ ᱟᱞᱮ ᱫᱚ ᱩᱱ ᱫᱚ ᱱᱟᱠᱷᱟᱱ ᱱᱤᱡᱮ ᱫᱚ ᱪᱮᱫ ᱥᱮᱨᱮᱧ ᱮ ᱢᱮᱛᱟᱢ ᱠᱟᱱᱟ, ᱥᱮᱨᱮᱧ ᱫᱟᱞᱮ᱾ ᱚᱱᱠᱟ ᱚᱱᱠᱟᱛᱮ ᱢᱚᱴᱟᱢᱩᱴᱤ ᱪᱟᱞᱟᱣ ᱤᱫᱤᱭᱮᱱᱟᱞᱮ᱾ ᱦᱮᱸ᱾ ᱟᱫᱚ ᱡᱚᱠᱷᱚᱱ ᱨᱮᱰᱤᱭᱳ ᱥᱮᱱᱴᱟᱨ ᱨᱮᱯᱮ ᱥᱮᱨᱮᱧ ᱠᱮᱫᱟ, ᱩᱱ ᱥᱚᱢᱚᱭ ᱫᱚ ᱚᱠᱚᱭ ᱱᱚᱣᱟᱭ ᱢᱮᱛᱟᱜ ᱯᱮ ᱛᱟᱦᱮᱸᱫ ᱡᱮ ᱱᱚᱣᱟ ᱨᱮᱰᱤᱭᱳ ᱨᱮ ᱱᱚᱝᱠᱟ ᱥᱮᱨᱮᱧ ᱟᱵᱚᱱ, ᱥᱮ? ᱦᱮᱸ, ᱱᱚᱣᱟ ᱫᱚ ᱩᱱᱠᱩ ᱦᱚᱯᱚᱱ ᱵᱟ ᱛᱟᱠᱚ ᱜᱮ ᱯᱳᱭᱞᱳ ᱫᱚᱠᱚ ᱡᱳᱜᱟᱡᱳᱜᱽ ᱠᱟᱫᱟ᱾ ᱦᱮᱸ᱾ ᱟᱞᱮ ᱫᱚ ᱩᱱ ᱫᱚ ᱵᱟᱝᱞᱮ ᱵᱟᱲᱟᱭ ᱛᱟᱦᱮᱸᱫ ᱜᱮ᱾ ᱟᱪᱪᱷᱟ᱾ ᱩᱱᱠᱩ ᱡᱳᱜᱟᱡᱳᱜᱽ ᱠᱟᱛᱮ ᱜᱮ ᱟᱞᱮ ᱠᱚ ᱞᱟᱦᱟ ᱤᱫᱤ ᱟᱠᱟᱫ ᱞᱮᱭᱟ᱾ ᱞᱟᱦᱟ ᱤᱫᱤ ᱠᱟᱜ᱾ ᱟᱨ ᱛᱟᱦᱚᱞᱮ ᱨᱮᱰᱤᱭᱳ ᱥᱮᱱᱴᱟᱨ ᱨᱮᱫᱚ ᱪᱮᱫ ᱥᱮᱨᱮᱧ ᱯᱮ ᱥᱮᱨᱮᱧ ᱛᱟᱦᱮᱸᱫ ᱚᱱᱠᱟ? ᱟᱫᱚ ᱥᱤᱡᱤᱱ ᱨᱮ ᱵᱟᱨ ᱫᱷᱟᱣ ᱠᱚ ᱦᱚᱦᱚ ᱟᱞᱮ ᱛᱟᱦᱮᱸᱫ᱾ ᱢᱟᱱᱮ ᱱᱚᱜᱼᱚᱭ ᱫᱚᱝ ᱥᱤᱡᱤᱱ ᱢᱤᱫ ᱫᱷᱟᱣ ᱟᱨ ᱱᱚᱝᱠᱟ ᱥᱚᱦᱨᱟᱭ ᱥᱮᱨᱮᱧ ᱢᱤᱫ ᱫᱷᱟᱣ᱾ ᱟᱨ ᱡᱚᱠᱷᱚᱱ ᱡᱚᱠᱷᱚᱱ ᱥᱤᱡᱤᱱ ᱠᱚ ᱦᱚᱦᱚᱭᱟ, ᱚᱱᱠᱟ ᱥᱤᱡᱤᱱ ᱜᱮ ᱟᱞᱮ ᱫᱚᱞᱮ ᱪᱟᱞᱟᱜ ᱛᱟᱦᱮᱸᱫ᱾ ᱛᱟᱦᱚᱞᱮ ᱮᱠᱞᱟ ᱜᱮᱢ ᱥᱮᱨᱮᱧ ᱛᱟᱦᱮᱸᱫ ᱥᱮ ᱟᱨᱦᱚᱸ? ᱮᱠᱞᱟ ᱫᱚ ᱵᱟᱝ, ᱥᱟᱶᱛᱮ ᱜᱮ᱾ ᱥᱟᱶᱛᱮ ᱫᱚ ᱚᱠᱚᱭ ᱛᱟᱦᱮᱸ ᱠᱟᱱᱟ? ᱥᱟᱶᱛᱮ ᱫᱚ ᱛᱟᱦᱮᱸ ᱠᱟᱱᱟ, ᱵᱤᱵᱷᱤᱱᱱᱚ ᱦᱚᱲ ᱞᱮ ᱤᱫᱤ ᱠᱚ ᱛᱟᱦᱮᱸᱫ ᱩᱱ ᱫᱚ ᱟᱞᱮ ᱫᱚ᱾ ᱥᱮᱨᱮᱧ ᱠᱤᱱ ᱫᱚ ᱵᱟᱨ ᱦᱚᱲ ᱜᱮ? ᱥᱮᱨᱮᱧ ᱠᱤᱱ ᱫᱚ ᱵᱟᱨ ᱦᱚᱲ ᱜᱮ, ᱦᱮᱸ᱾ ᱵᱤᱵᱷᱤᱱᱱᱚ ᱦᱚᱲ ᱪᱮᱠᱟ ᱞᱮ ᱤᱫᱤ ᱠᱚᱣᱟ, ᱡᱚᱛᱚ ᱥᱚᱢᱚᱭ ᱢᱤᱫ ᱦᱚᱲ ᱵᱟᱭ ᱥᱚᱢᱚᱭ ᱫᱟᱲᱮᱭᱟᱫᱟ᱾ ᱚ, ᱟᱪᱪᱷᱟ, ᱦᱮᱸ᱾ ᱮᱨᱯᱚᱨᱮ ᱚᱱᱠᱟ ᱠᱟᱛᱮ ᱛᱟᱦᱚᱞᱮ ᱵᱤᱵᱷᱤᱱᱱᱚ ᱠᱩᱲᱤ ᱜᱤᱫᱽᱨᱟᱹ᱾ ᱛᱟᱦᱞᱮ ᱮᱯᱞᱤᱠᱮᱥᱚᱱ ᱡᱚᱠᱷᱚᱱ ᱯᱮ ᱮᱢ ᱞᱮᱫᱟ, ᱛᱟᱦᱞᱮ ᱛᱚ ᱡᱷᱚᱛᱚ ᱦᱚᱲᱟᱜ ᱧᱩᱛᱩᱢ ᱜᱮᱛᱚ ᱮᱢ ᱦᱩᱭᱩᱜᱼᱟ, ᱥᱮ ᱚᱱᱠᱟ ᱫᱚ ᱵᱟᱝ? ᱪᱮᱫ ᱠᱟ ᱠᱚ ᱠᱚᱨᱟᱣ ᱞᱮᱱᱟ ᱴᱷᱤᱠ ᱤᱧ ᱦᱚᱸ ᱚᱱᱟ ᱫᱚ ᱵᱟᱹᱧ ᱠᱩᱠᱞᱤ ᱟᱠᱟᱫ ᱠᱚᱣᱟ ᱟᱨᱠᱤ, ᱦᱳᱭ᱾ ᱦᱮᱸ, ᱵᱟᱹᱧ ᱜᱟᱞᱢᱟᱨᱟᱣ ᱟᱠᱟᱫᱟ ᱩᱱᱟᱹᱜ ᱫᱚ᱾ ᱢᱟᱱᱮ, ᱟᱯᱮ ᱫᱚ ᱪᱤᱴᱷᱤ ᱠᱚ ᱠᱳᱞ ᱟᱯᱮ ᱛᱟᱦᱮᱸᱫ? ᱦᱮᱸ, ᱪᱤᱴᱷᱤ ᱠᱚ ᱠᱳᱞ ᱛᱟᱦᱮᱸᱫ, ᱱᱤᱱ ᱫᱤᱱ ᱨᱮ ᱨᱮᱠᱚᱨᱰᱤᱝ ᱦᱩᱭᱩᱜᱼᱟ᱾ ᱦᱮᱸ, ᱟᱫᱚ ᱟᱯᱮ ᱫᱚ ᱡᱟᱦᱟᱸᱭ ᱜᱮᱯᱮ ᱤᱫᱤ ᱫᱟᱲᱮᱭᱟᱠᱚᱣᱟ᱾ ᱦᱮᱸ, ᱡᱟᱦᱟᱸᱭ ᱜᱮᱞᱮ ᱤᱫᱤ ᱠᱚᱣᱟ᱾ ᱢᱟᱱᱮ, ᱛᱤᱨᱭᱳ ᱵᱟᱱᱟᱢ ᱠᱚᱫᱚ ᱠᱚ ᱛᱟᱦᱮᱸ ᱠᱟᱱᱟ ᱛᱚ ᱱᱤᱡᱩᱠᱛᱚ ᱜᱮ, ᱦᱮᱸ᱾ ᱮᱨᱯᱚᱨᱮ ᱥᱮᱨᱮᱧ ᱠᱚᱫᱚ ᱡᱷᱚᱛᱚ ᱠᱩᱲᱤ ᱜᱤᱫᱽᱨᱟᱹ ᱥᱚᱵ ᱥᱚᱢᱚᱭ ᱵᱟᱠᱚ ᱪᱟᱞᱟᱣ ᱫᱟᱲᱮᱭᱟᱜᱼᱟ᱾ ᱡᱟᱨ ᱡᱚᱱᱱᱚ ᱛᱮ ᱚᱠᱚᱭ ᱠᱚᱞᱮ ᱧᱟᱢ ᱠᱚᱣᱟ, ᱩᱱᱠᱩ ᱜᱮᱞᱮ ᱤᱫᱤ ᱠᱚ ᱛᱟᱦᱮᱸᱫ᱾ ᱤᱫᱤ ᱛᱚᱨᱟᱭᱮᱫ ᱠᱚᱣᱟ᱾ ᱱᱮᱛᱟᱨ ᱡᱮᱢᱚᱱ ᱠᱚ ᱱᱤᱭᱚᱢ ᱠᱟᱫᱟ, ᱡᱟᱦᱟᱸᱭᱟᱜ ᱧᱩᱛᱩᱢᱮᱢ ᱮᱢᱟ, ᱩᱱᱤ ᱜᱮ᱾ ᱦᱮᱸ, ᱱᱮᱛᱟᱨ ᱫᱚ ᱚᱱᱟ ᱱᱟᱣᱟ ᱱᱤᱭᱚᱢ ᱚᱱᱟ ᱟᱸᱡᱚᱢ ᱠᱮᱫᱟ, ᱦᱳᱭ᱾ ᱱᱮᱛᱟᱨ ᱫᱚ ᱟᱨ ᱯᱟᱹᱦᱤᱞ ᱫᱚ ᱚᱱᱠᱟ ᱫᱚ ᱵᱟᱝ ᱛᱟᱦᱮᱸ ᱠᱟᱱᱟ᱾ ᱯᱟᱹᱦᱤᱞ ᱫᱚ ᱚᱱᱠᱟ ᱫᱚ ᱵᱟᱝ ᱛᱟᱦᱮᱸ ᱠᱟᱱᱟ᱾ ᱦᱮᱸ, ᱡᱟᱦᱟᱸᱭ ᱜᱮ ᱥᱮᱨᱮᱧ ᱫᱟᱲᱮᱭᱟᱜ ᱠᱟᱱ ᱛᱟᱦᱮᱸᱫ᱾ ᱚᱱᱟᱜᱮ, ᱚᱱᱟ ᱛᱤᱱᱟᱹᱜ ᱥᱟᱞ ᱨᱮᱢ ᱞᱟᱹᱭ ᱠᱮᱫᱟ? 85 ᱥᱟᱞ ᱥᱮᱫ ᱞᱮ ᱪᱟᱞᱟᱣ ᱠᱟᱱᱟ ᱚᱰᱤᱥᱚᱱ᱾ ᱟᱨ ᱛᱟᱦᱞᱮ, ᱟᱨ ᱛᱤᱥ, ᱪᱮᱫᱟᱜ ᱱᱚᱣᱟ ᱫᱚᱢ ᱵᱟᱹᱜᱤ ᱠᱮᱫᱟ? ᱵᱟᱹᱜᱤ ᱠᱮᱫᱟᱞᱮ᱾ ᱵᱟᱹᱜᱤ ᱫᱚ ᱟᱫᱚ ᱱᱚᱜᱼᱚᱭ ᱡᱚᱠᱷᱚᱱ ᱜᱮ ᱥᱚᱝᱥᱟᱨ ᱦᱩᱭᱱᱟ, ᱮᱨᱯᱚᱨᱮ ᱜᱤᱫᱟᱹᱨ ᱯᱤᱫᱟᱹᱨ ᱵᱷᱚᱵᱤᱥᱥᱚᱛ, ᱦᱮᱸ, ᱚᱞᱚᱜ ᱯᱟᱲᱦᱟᱣ ᱠᱷᱟᱹᱛᱤᱨ ᱤᱧ ᱦᱚᱸ ᱱᱚᱛᱮ, ᱟᱨ ᱩᱱᱠᱩ ᱡᱮᱢᱚᱱ ᱦᱚᱯᱚᱱ ᱵᱟ ᱛᱟᱠᱚ ᱡᱷᱚᱛᱚ ᱜᱮ ᱟᱨᱠᱤ᱾ ᱡᱷᱚᱛᱚ ᱜᱮ ᱪᱟᱹᱠᱨᱤ ᱵᱟᱹᱠᱨᱤ ᱡᱟ ᱠᱚ ᱪᱟᱞᱟᱣ ᱮᱱᱟ ᱦᱟᱱᱛᱮ ᱱᱟᱛᱮ᱾ ᱟᱫᱚ ᱚᱱᱟ ᱠᱷᱟᱹᱛᱤᱨ ᱜᱮ ᱟᱞᱮ ᱫᱚ ᱟᱠᱷᱲᱟ ᱫᱚᱞᱮ ᱵᱚᱱᱫᱚ ᱠᱟᱫᱟ᱾ ᱢᱟᱱᱮ ᱡᱮ ᱡᱟᱨ ᱥᱚᱝᱥᱟᱨ ᱨᱮ ᱡᱮ ᱡᱟᱨ ᱡᱷᱟᱢᱮᱞᱟ᱾ ᱚᱠᱚᱭ ᱪᱟᱞᱟᱣ ᱮᱱᱟᱭ ᱪᱟᱹᱠᱨᱤ, ᱚᱠᱚᱭ ᱫᱚ ᱪᱟᱥ ᱠᱟᱹᱢᱤ ᱫᱚ ᱵᱟᱝ, ᱵᱮᱥᱤᱨ ᱵᱷᱟᱜᱽ ᱩᱱᱤ ᱡᱮᱢᱚᱱ ᱠᱟᱞᱤᱯᱚᱫᱚ ᱥᱚᱨᱮᱱ ᱡᱟᱦᱟᱸᱭ ᱞᱮᱠᱟ ᱥᱤᱨ ᱥᱩᱦᱩᱨᱱᱤ, ᱩᱱᱤ ᱦᱚᱸ ᱠᱟᱹᱢᱤ ᱛᱟᱭ᱾ ᱛᱟᱦᱞᱮ ᱟᱯᱮ ᱦᱚᱯᱚᱱ ᱵᱟ ᱦᱚᱸ ᱠᱟᱹᱢᱤ, ᱯᱨᱮᱢᱪᱟᱸᱫᱽ ᱦᱚᱯᱚᱱ ᱵᱟ, ᱦᱮᱸ, ᱮᱭ ᱞᱚᱠᱠᱷᱤᱨᱟᱢ ᱢᱩᱨᱢᱩ, ᱩᱱᱤ ᱦᱚᱸ ᱪᱟᱞᱟᱣ ᱮᱱᱟᱭ ᱠᱟᱹᱢᱤ᱾ ᱡᱷᱚᱛᱚ ᱜᱮ ᱟᱨᱠᱤ, ᱥᱟᱜᱮᱱ ᱦᱮᱢᱵᱨᱚᱢ ᱮᱢᱟᱱ, ᱩᱱᱠᱩ ᱮᱢᱟᱱ ᱠᱚ ᱛᱟᱦᱮᱸ ᱠᱟᱱᱟ᱾ ᱮᱨᱯᱚᱨᱮ ᱵᱟᱵᱟᱭ ᱜᱚᱛᱚᱭᱮᱱᱟ᱾ ᱵᱟᱵᱟ ᱡᱩᱫᱤ ᱛᱟᱦᱮᱸ ᱠᱚᱜ ᱜᱮᱭᱟᱭ ᱦᱚᱭᱛᱳ, ᱤᱧ ᱵᱟᱵᱟ ᱡᱩᱫᱤ ᱛᱟᱦᱮᱸ ᱠᱚᱜ ᱟᱭ ᱦᱚᱭᱛᱳ, ᱪᱟᱞᱟᱣ ᱤᱫᱤ ᱠᱮᱜᱮ ᱪᱚᱞᱮ, ᱟᱫᱚ ᱩᱱᱤ ᱜᱚᱛᱚᱭᱮᱱ ᱠᱷᱟᱹᱛᱤᱨ ᱛᱟᱦᱞᱮ ᱩᱱᱠᱩ ᱟᱫᱚ ᱵᱷᱚᱨᱥᱟ ᱵᱟᱠᱚ ᱵᱩᱡᱷᱟᱹᱣ ᱞᱮᱫᱟ᱾ ᱦᱮᱸ, ᱚᱱᱟ ᱠᱷᱟᱹᱛᱤᱨ ᱵᱚᱱᱫᱚ᱾ ᱟᱠᱚ ᱛᱮ᱾ ᱟᱫᱚ ᱛᱟᱦᱞᱮ, ᱟᱯᱮ ᱦᱚᱸ ᱡᱟᱦᱟᱸᱭ ᱫᱚ ᱥᱮᱨᱮᱧ ᱯᱮ ᱟᱸᱡᱚᱢ ᱠᱟᱫ ᱛᱟᱭᱟ, ᱨᱚᱛᱢᱩᱱᱤ ᱦᱮᱢᱵᱨᱚᱢᱟᱜ ᱥᱮᱨᱮᱧ ᱨᱮᱰᱤᱭᱳ ᱨᱮ, ᱛᱚ ᱦᱚᱲ ᱫᱚ ᱯᱮ ᱱᱚᱜᱼᱚᱭ ᱱᱤᱛᱚᱜ ᱜᱟᱞᱢᱟᱨᱟᱣ ᱠᱟᱱᱟ ᱟᱯᱮ ᱠᱚ ᱛᱟᱞᱟᱨᱮ, ᱛᱚ ᱛᱟᱦᱞᱮ ᱪᱮᱫ, ᱡᱟᱦᱟᱸ ᱢᱤᱫᱴᱤᱡ ᱜᱟᱱᱮᱢ ᱥᱮᱨᱮᱧᱟ? ᱥᱮᱨᱮᱧ ᱦᱩᱭᱩᱜᱼᱟ᱾ ᱥᱮ ᱟᱪᱪᱷᱟ, ᱤᱧ ᱠᱩᱥᱤ ᱛᱮᱜᱮ ᱤᱧ ᱢᱤᱫᱴᱟᱝ ᱥᱮᱨᱮᱧ ᱞᱮᱜᱮ ᱛᱟᱦᱞᱮ, ᱦᱮᱸ ᱥᱮ ᱵᱟᱝ? ᱴᱷᱤᱠ ᱜᱮᱭᱟ᱾ ᱡᱟᱹᱛ ᱡᱚᱱᱚᱢ ᱦᱳ, ᱡᱟᱹᱛᱤ ᱡᱚᱱᱚᱢ ᱫᱚ, ᱟᱵᱚᱣᱟᱜ ᱡᱟᱱᱟᱢ ᱫᱤᱥᱚᱢ ᱯᱚᱪᱷᱤᱢ ᱫᱤᱥᱚᱢ᱾ ᱟᱵᱚᱣᱟᱜ ᱡᱟᱱᱟᱢ ᱫᱤᱥᱚᱢ ᱯᱚᱪᱷᱤᱢ ᱫᱤᱥᱚᱢ᱾ ᱦᱤᱦᱤᱲᱤ ᱠᱷᱟᱭᱨᱤ ᱪᱟᱹᱭ ᱪᱟᱢᱯᱟ ᱜᱟᱲ ᱫᱚ, ᱫᱷᱤᱨᱤ ᱫᱟᱞᱟᱱ ᱜᱟᱲ ᱫᱚ ᱟᱵᱚᱣᱟᱜ ᱜᱮ᱾ ᱫᱷᱤᱨᱤ ᱫᱟᱞᱟᱱ ᱜᱟᱲ ᱫᱟᱱ ᱟᱵᱚᱣᱟᱜ ᱜᱮ᱾ ᱪᱟᱹᱭ ᱪᱟᱢᱯᱟ ᱜᱟᱲ ᱫᱚ ᱞᱤᱞᱤ ᱵᱤᱪᱷᱤ ᱫᱚ ᱵᱟᱫᱚᱞᱤ ᱠᱷᱚᱱ, ᱵᱟᱫᱚᱞᱤ ᱠᱷᱚᱱ ᱜᱚᱲᱚ, ᱵᱟᱫᱚᱞᱤ ᱠᱷᱚᱱ, ᱵᱟᱫᱚᱞᱤ ᱠᱷᱚᱱ ᱜᱚᱲᱚ᱾ ᱫᱟᱭᱟ ᱜᱮ ᱪᱟᱢᱯᱟ ᱵᱟᱫᱚᱞᱤ ᱠᱚᱭᱰᱟ, ᱫᱟᱭᱟ ᱜᱮ ᱜᱟᱲ ᱫᱚᱵᱚᱱ ᱵᱟᱹᱜᱤᱭᱟᱫᱟ᱾ ᱫᱟᱭᱟ ᱜᱮ ᱜᱟᱲ ᱫᱚᱵᱚᱱ ᱵᱟᱹᱜᱤᱭᱟᱫᱟ᱾ ᱱᱚᱣᱟ ᱫᱚ ᱱᱤᱡᱮ ᱠᱩᱥᱤ ᱛᱮᱜᱤᱧ ᱥᱮᱨᱮᱧ ᱠᱮᱫᱟ ᱟᱨᱠᱤ᱾ ᱦᱳᱭ, ᱟᱫᱚ ᱱᱚᱣᱟ ᱫᱚ ᱪᱮᱫ ᱥᱮᱨᱮᱧ ᱠᱟᱱᱟ? ᱱᱚᱣᱟ ᱫᱚ ᱫᱚᱝ ᱥᱮᱱ ᱜᱮ ᱪᱟᱞᱟᱜᱼᱟ᱾ ᱟᱫᱚ ᱱᱚᱣᱟ ᱫᱚ ᱪᱮᱫ ᱞᱮᱠᱟ, ᱛᱩᱢᱫᱟᱜ ᱴᱟᱢᱟᱠ ᱨᱩ ᱩᱱ ᱥᱚᱢᱚᱭ ᱵᱟᱞᱮ ᱤᱭᱟᱹ ᱫᱟᱲᱮ ᱠᱟᱣᱫᱟ ᱟᱨᱠᱤ, ᱦᱮᱸ ᱥᱮ ᱵᱟᱝ? ᱦᱮᱸ, ᱫᱚᱝ ᱥᱮᱨᱮᱧ ᱫᱚ ᱱᱤᱝᱠᱟᱹ ᱥᱚᱡᱷᱮ ᱫᱚᱝ ᱪᱟᱞᱟᱜᱼᱟ ᱟᱨᱠᱤ, ᱵᱟᱝ ᱫᱚ ᱵᱟᱝ᱾ ᱦᱳᱭ᱾ ᱟᱫᱚ ᱱᱚᱣᱟ ᱫᱚ ᱠᱟᱹᱴᱤᱡ ᱠᱩᱨᱩᱱ ᱧᱚᱜ ᱛᱮ ᱥᱮᱨᱮᱧ ᱠᱮᱫᱟᱞᱮ ᱟᱨᱠᱤ᱾ ᱟᱪᱪᱷᱟ᱾ ᱦᱳᱭ᱾ ᱢᱟᱱᱮ ᱥᱮᱨᱮᱧ ᱢᱟᱱᱮ ᱠᱟᱛᱷᱟ ᱠᱚ ᱜᱟᱜᱟ, ᱛᱟᱨ ᱢᱚᱛᱚ ᱨᱟᱦᱟ ᱞᱮ ᱮᱢᱟᱜᱼᱟ ᱛᱟᱦᱮᱸᱫ᱾ ᱚᱱᱠᱟ᱾ ᱦᱮᱸ᱾ ᱱᱚᱣᱟ ᱫᱚ ᱨᱮᱰᱤᱭᱳ ᱥᱮᱱᱴᱟᱨ ᱯᱮ ᱥᱮᱨᱮᱧ ᱠᱟᱫᱟ? ᱵᱟᱝ, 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 ᱵᱟᱝ᱾ ᱱᱚᱣᱟ ᱫᱚ ᱵᱟᱯᱮ ᱥᱮᱨᱮᱧ ᱠᱟᱫᱟ? ᱵᱟᱝ, ᱮᱢᱱᱤ ᱯᱷᱟᱝᱥᱮᱱ ᱠᱚᱨᱮ ᱞᱮ ᱥᱮᱨᱮᱧ ᱠᱟᱫᱟ᱾ ᱟᱪᱪᱷᱟ᱾ ᱦᱮᱸ᱾ ᱟᱪᱪᱷᱟ, ᱯᱷᱟᱝᱥᱮᱱ ᱡᱚᱠᱷᱚᱱᱮᱢ ᱞᱟᱹᱭ ᱠᱮᱫᱟ, ᱛᱟᱦᱞᱮ ᱥᱴᱮᱡᱽ ᱯᱨᱳᱜᱨᱟᱢ ᱯᱮ ᱠᱚᱨᱟᱣ ᱠᱟᱫᱟ ᱥᱮ ᱵᱟᱝ? ᱥᱴᱮᱡᱽ ᱯᱨᱳᱜᱨᱟᱢ ᱫᱚ ᱠᱚᱨᱟᱣ ᱞᱮᱫᱟᱞᱮ ᱢᱤᱫ ᱫᱷᱟᱣ ᱤᱭᱟᱹ ᱨᱮ, ᱦᱟᱹᱛᱤᱨᱟᱢᱯᱩᱨ᱾ ᱦᱮᱸ᱾ ᱟᱨ ᱢᱤᱫ ᱫᱷᱟᱣ ᱫᱚ ᱵᱳᱠᱟᱨᱳ ᱞᱮ ᱪᱟᱞᱟᱣ ᱞᱮᱱ ᱛᱟᱦᱮᱸᱫ᱾ ᱵᱳᱠᱟᱨᱳ? ᱵᱳᱠᱟᱨᱳ᱾ ᱚᱱᱟ ᱫᱚ ᱪᱮᱫ ᱮᱥᱮᱠᱟ ᱠᱷᱚᱱᱟᱜ? ᱵᱟᱝ ᱜᱮ, ᱟᱥᱮᱠᱟ ᱠᱷᱚᱱ ᱫᱚ ᱱᱚᱣᱟ ᱡᱮᱢᱚᱱ ᱤᱫᱤ ᱞᱮᱫ ᱯᱮᱭᱟ ᱠᱚ? ᱤᱫᱤ ᱞᱮᱫ ᱞᱮᱭᱟ ᱠᱚ᱾ ᱟᱥᱮᱠᱟ ᱠᱷᱚᱱ ᱫᱚ ᱡᱮᱢᱚᱱ ᱤᱭᱟᱹ ᱞᱮ ᱪᱟᱞᱟᱣ ᱠᱟᱱᱟ ᱠᱳᱞᱠᱟᱛᱟ ᱢᱟᱲᱟᱝ᱾ ᱮᱨᱯᱚᱨᱮ ᱱᱚᱜᱼᱚᱭ ᱤᱭᱟᱹ ᱨᱩᱯᱮᱜᱚᱲ ᱦᱟᱸᱥᱞᱟᱝ ᱦᱩᱭ ᱞᱮᱱ ᱫᱚ, ᱩᱱ ᱥᱚᱢᱚᱭ ᱵᱟᱨ ᱧᱤᱫᱟᱹ ᱞᱮ ᱛᱟᱦᱮᱸ ᱠᱟᱱᱟ ᱱᱚᱰᱮ᱾ ᱚᱠᱟᱨᱮ? ᱤᱭᱟᱹ ᱵᱮᱛᱠᱩᱸᱫᱽᱨᱤ ᱰᱟᱹᱦᱤ ᱨᱮ᱾ ᱚ, ᱵᱮᱛᱠᱩᱸᱫᱽᱨᱤ᱾ ᱵᱮᱛᱠᱩᱸᱫᱽᱨᱤ ᱨᱮ, ᱦᱮᱸ᱾ ᱚᱱᱟ ᱠᱚᱫᱚᱞᱮ ᱪᱟᱞᱟᱣ ᱵᱟᱲᱟ ᱟᱠᱟᱱᱟ, ᱥᱮᱨᱮᱧ ᱵᱟᱲᱟ ᱟᱠᱟᱫᱟᱞᱮ᱾ ᱛᱟᱦᱞᱮ ᱫᱩᱨᱚᱫᱚᱨᱥᱚᱱ ᱦᱚᱸᱞᱮ ᱪᱟᱞᱟᱣ ᱠᱟᱱᱟ᱾ ᱫᱩᱨᱚᱫᱚᱨᱥᱚᱱ ᱫᱚ ᱮᱠᱢᱟᱛᱨᱚ ᱱᱚᱰᱮ ᱢᱤᱫᱴᱟᱝ ᱥᱮᱱᱟᱯᱚᱛᱤ ᱢᱟᱱᱰᱤ ᱢᱮᱱᱛᱮ ᱦᱮᱱᱟᱭᱟ᱾ ᱟᱫᱚ ᱠᱟᱞᱤᱯᱚᱫᱚ ᱥᱚᱨᱮᱱ ᱥᱮ ᱪᱤᱞᱤ ᱛᱟᱦᱮᱸ, ᱢᱤᱫᱴᱟᱝ ᱰᱟᱭᱨᱮᱠᱴᱚᱨ ᱥᱮ ᱪᱤᱞᱤ ᱛᱟᱦᱮᱸ ᱠᱟᱱᱟ ᱚᱸᱰᱮ ᱟᱨᱠᱤ, ᱫᱩᱨᱚᱫᱚᱨᱥᱚᱱ ᱨᱮ᱾ ᱴᱷᱤᱠ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱱᱚᱰᱮ ᱩᱱᱤ ᱡᱳᱜᱟᱡᱳᱜᱽ ᱠᱟᱛᱮ ᱞᱮ ᱫᱩᱨᱚᱫᱚᱨᱥᱚᱱ ᱞᱮ ᱪᱟᱞᱟᱣ ᱞᱮᱱ ᱛᱟᱦᱮᱸᱫ᱾ ᱚ᱾ ᱛᱟᱦᱞᱮ ᱫᱩᱨᱚᱫᱚᱨᱥᱚᱱ ᱨᱮ ᱠᱤ ᱟᱯᱮ ᱥᱮᱨᱮᱧ ᱠᱟᱫᱟ? ᱦᱮᱸ, ᱥᱮᱨᱮᱧ ᱠᱟᱫᱟᱞᱮ᱾ ᱫᱩᱨᱚᱫᱚᱨᱥᱚᱱ ᱞᱮ ᱥᱮᱨᱮᱧ ᱠᱟᱫᱟ, ᱥᱟᱛᱴᱤ ᱥᱮᱨᱮᱧ ᱞᱮ ᱮᱢ ᱦᱚᱴᱚ ᱞᱮᱫᱟ᱾ ᱦᱳᱭ᱾ ᱚᱱᱟ ᱛᱤᱱᱟᱹᱜ ᱟᱲᱟᱜ ᱵᱟᱲᱟ ᱠᱟᱫᱟ ᱠᱚ, ᱚᱱᱟ ᱜᱮᱛᱚ ᱟᱫᱚ ᱠᱷᱮᱭᱟᱞ ᱵᱟᱹᱱᱩᱜᱼᱟ᱾ ᱟᱫᱚ ᱠᱷᱮᱭᱟᱞ, ᱦᱮᱸ, ᱩᱱᱠᱤ ᱩᱱᱟᱹᱜ ᱟᱹᱰᱤ ᱫᱤᱱ ᱜᱮ ᱵᱚᱱᱫᱚ ᱟᱠᱟᱫ ᱫᱚᱞᱮ, ᱦᱳᱭ᱾ ᱦᱮᱸ, ᱟᱹᱰᱤ ᱫᱤᱱ ᱜᱮ ᱵᱚᱱᱫᱚ ᱦᱩᱭ ᱠᱟᱱᱟ᱾ ᱟᱪᱪᱷᱟ, ᱛᱟᱦᱞᱮ ᱥᱴᱮᱡᱽ ᱯᱨᱳᱜᱨᱟᱢ ᱦᱚᱸᱯᱮ ᱠᱚᱨᱟᱣ ᱠᱟᱫᱟ᱾ ᱟᱨ ᱛᱟᱦᱞᱮ ᱥᱴᱩᱰᱤᱭᱳ ᱠᱚᱨᱮ ᱫᱚ ᱵᱟᱯᱮ ᱥᱮᱨᱮᱧ ᱵᱟᱲᱟ ᱠᱟᱫᱟ? ᱵᱟᱝ᱾ ᱥᱴᱩᱰᱤᱭᱳ ᱠᱮᱥᱮᱴ ᱠᱚ ᱩᱰᱩᱠ ᱠᱟᱱ ᱛᱟᱯᱮᱭᱟ? ᱠᱮᱥᱮᱴ ᱫᱚ ᱦᱟᱱᱮ ᱦᱚᱯᱚᱱ ᱵᱟᱭ ᱞᱟᱹᱭᱮᱫ ᱛᱟᱦᱮᱸᱫ, ᱠᱮᱥᱮᱴ ᱞᱮᱫᱟᱞᱮ, ᱦᱳᱭ, ᱢᱤᱫ ᱫᱷᱟᱣ ᱜᱮᱞᱮ ᱠᱮᱥᱮᱴ ᱞᱮᱫᱟ᱾ ᱚ, ᱚᱱᱟ ᱫᱚ ᱪᱮᱫ ᱠᱮᱥᱮᱴ ᱧᱩᱛᱩᱢ ᱛᱟᱦᱮᱸ ᱠᱟᱱᱟ? ᱤᱭᱟᱹ, ᱥᱟᱶᱛᱟ ᱢᱤᱨᱩ᱾ ᱥᱟᱶᱛᱟ ᱢᱤᱨᱩ᱾ ᱥᱟᱶᱛᱟ ᱢᱤᱨᱩ᱾ ᱢᱟᱱᱮ ᱚᱱᱟ ᱫᱚ ᱡᱷᱚᱛᱚ ᱴᱨᱮᱰᱤᱥᱚᱱᱟᱞ ᱥᱮᱨᱮᱧ ᱜᱮ? ᱚ᱾ ᱥᱟᱶᱛᱟ ᱢᱤᱨᱩ᱾ ᱥᱟᱶᱛᱟ ᱢᱤᱨᱩ ᱨᱮ ᱱᱚᱣᱟ ᱞᱮ ᱥᱮᱨᱮᱧ ᱞᱮᱫ ᱛᱟᱦᱮᱸᱫ ᱟᱨᱠᱤ᱾ ᱚ, ᱱᱚᱣᱟ ᱜᱮ, ᱥᱟᱶᱛᱟ ᱢᱤᱨᱩ, ᱱᱚᱣᱟ ᱠᱮᱥᱮᱴ ᱨᱮᱱᱟᱜ ᱥᱮᱨᱮᱧ᱾ ᱠᱮᱥᱮᱴ ᱨᱮᱱᱟᱜ ᱥᱮᱨᱮᱧ ᱞᱮᱫᱟᱞᱮ, ᱦᱳᱭ, ᱥᱮᱨᱮᱧ ᱞᱮᱫ ᱛᱟᱦᱮᱸᱫ᱾ ᱟᱨ ᱤᱭᱟᱹ, ᱱᱚᱣᱟ ᱡᱟᱦᱟᱸ ᱨᱮᱰᱤᱭᱳ ᱥᱮᱱᱴᱟᱨ ᱨᱮ ᱡᱟᱦᱟᱸᱢ ᱥᱮᱨᱮᱧ ᱞᱮᱫᱟ, ᱢᱤᱫᱴᱟᱝ ᱜᱟᱱ ᱚᱱᱟ ᱡᱩᱫᱤᱢ ᱥᱮᱨᱮᱧ ᱠᱮᱭᱟ, ᱡᱟᱦᱟᱸᱢ ᱥᱮᱨᱮᱧ ᱠᱮᱫᱟ ᱯᱟᱹᱦᱤᱞ᱾ ᱢᱚᱱᱮ ᱢᱮᱱᱟᱜ ᱛᱟᱢ ᱠᱷᱟᱱ᱾ ᱮ ᱜᱚ ᱱᱮ ᱵᱤᱴᱤ ᱰᱩᱵᱟᱹ ᱨᱮ ᱥᱩᱱᱩᱢ, ᱱᱮ ᱜᱚ ᱱᱮ ᱵᱤᱴᱤ ᱥᱤᱞᱤ ᱪᱟᱹᱣᱨᱤ, ᱱᱮ ᱜᱚ ᱱᱮ ᱵᱤᱴᱤ ᱥᱤᱞᱤ ᱪᱟᱹᱣᱨᱤ᱾ ᱫᱟᱢᱵᱟᱲᱟ ᱰᱷᱟᱠᱟ ᱵᱤᱴᱤ ᱥᱟᱰᱮᱭᱮᱱ ᱫᱚ ᱜᱚ, ᱫᱩᱞᱟ ᱯᱟᱞᱟ ᱵᱤᱴᱤ ᱫᱟᱨᱟ ᱠᱩᱠᱟ, ᱫᱩᱞᱟ ᱯᱟᱞᱟ ᱵᱤᱴᱤ ᱫᱟᱨᱟ ᱠᱩᱠᱟ᱾ ᱦᱳᱭ, ᱱᱚᱣᱟ ᱫᱚᱝ ᱥᱮᱨᱮᱧ᱾ ᱱᱚᱣᱟ ᱫᱚ ᱫᱚᱝ ᱥᱚᱡᱷᱮ ᱥᱮᱨᱮᱧ᱾ ᱫᱚᱝ, ᱦᱮᱸ, ᱦᱮᱸ, ᱥᱚᱡᱷᱮ ᱫᱚᱝ᱾ ᱫᱚᱝ, ᱦᱳᱭ᱾ ᱟᱨ ᱛᱟᱦᱞᱮ ᱱᱤᱛᱚᱜ ᱡᱮ ᱦᱚᱸᱜᱼᱚᱭ ᱥᱮᱨᱮᱧ ᱠᱚ ᱨᱮᱰᱤᱭᱳ ᱥᱮᱱᱴᱟᱨ ᱨᱮ ᱵᱟᱯᱮ ᱥᱮᱨᱮᱧ ᱫᱟ, ᱱᱤᱛᱚᱜ ᱛᱟᱦᱞᱮ ᱡᱟᱦᱟᱸ ᱫᱚᱝ ᱞᱟᱜᱽᱬᱮ ᱟᱛᱳ ᱫᱤᱥᱚᱢ ᱨᱮ ᱦᱩᱭᱩᱜ ᱛᱟᱵᱚᱱᱟ, ᱱᱚᱣᱟ ᱠᱚᱨᱮ ᱫᱚ ᱟᱠᱷᱲᱟ ᱠᱚᱨᱮ ᱫᱚᱢ ᱥᱮᱨᱮᱧᱟ? ᱦᱮᱸ, ᱦᱮᱸ, ᱪᱮᱫᱟᱜ ᱪᱚ ᱵᱟᱝ, ᱟᱠᱷᱲᱟ ᱨᱮ᱾ ᱟᱠᱷᱲᱟ ᱨᱮᱫᱚᱢ ᱥᱮᱨᱮᱧ ᱜᱮᱭᱟ? ᱦᱚᱸᱜᱼᱚᱭ ᱥᱟᱛᱨᱟᱜᱟᱥᱤ ᱥᱤᱵᱽᱯᱩᱨ ᱞᱮ ᱪᱟᱞᱟᱜ ᱞᱟᱜᱟᱜ ᱠᱟᱱᱟ ᱠᱷᱟᱱ ᱡᱟᱱᱩᱣᱟᱨᱤ ᱨᱮ᱾ ᱚᱸᱰᱮ ᱢᱤᱫᱴᱮᱡ ᱥᱠᱩᱞ ᱯᱷᱟᱝᱥᱚᱱ ᱦᱮᱱᱟᱜᱼᱟ᱾ ᱚ᱾ ᱚᱜᱽᱨᱤᱢ ᱠᱚᱠᱚ ᱤᱭᱟᱹ ᱠᱟᱫᱟ, ᱠᱟᱴᱟᱣ ᱠᱟᱫᱟ᱾ ᱚ, ᱚᱸᱰᱮ ᱫᱚᱠᱚ ᱞᱟᱹᱭ ᱠᱟᱜ ᱯᱮᱭᱟ? ᱥᱠᱩᱞ ᱨᱮ, ᱦᱳᱭ᱾ ᱚᱱᱟ ᱫᱚ ᱪᱮᱫ ᱥᱠᱩᱞ ᱨᱮᱱᱟᱜ ᱴᱷᱤᱠ ᱵᱟᱹᱧ ᱵᱟᱲᱟᱭᱟ, ᱥᱤᱵᱽᱯᱩᱨ ᱨᱮ ᱦᱟᱣᱲᱟ ᱠᱚ ᱞᱟᱹᱭᱫᱟ᱾ ᱦᱟᱣᱲᱟ? ᱡᱟᱶᱟᱭ ᱜᱤᱫᱽᱨᱟᱹ ᱚᱸᱰᱮ ᱠᱟᱹᱢᱤᱭᱟᱭ, ᱦᱳᱭ᱾ ᱦᱮᱸ᱾ ᱩᱱᱤ ᱛᱷᱨᱩ ᱛᱮ᱾ ᱚ, ᱥᱠᱩᱞ ᱨᱮ ᱚᱱᱟ ᱫᱚ? ᱥᱠᱩᱞ ᱨᱮ᱾ ᱚ, ᱛᱤᱱᱟᱹᱜ ᱦᱚᱲ ᱯᱮ ᱪᱟᱞᱟᱜᱼᱟ? ᱢᱚᱴᱟᱢᱩᱴᱤ 30 ᱡᱚᱱ ᱞᱮᱠᱟ ᱠᱚ ᱞᱟᱹᱭᱫᱟ᱾ ᱚ, 30 ᱡᱚᱱ ᱞᱮᱠᱟ᱾ ᱢᱟᱱᱮ ᱮᱱᱮᱡ ᱥᱚᱢᱮᱛ? ᱮᱱᱮᱡ ᱥᱚᱢᱮᱛ, ᱦᱳᱭ᱾ ᱮᱱᱮᱡ ᱥᱚᱢᱮᱛ, ᱦᱮᱸ᱾ ᱟᱨ ᱛᱟᱦᱞᱮᱧ ᱞᱟᱹᱭᱫᱟ, ᱡᱚᱠᱷᱚᱱ ᱨᱮᱰᱤᱭᱳ ᱥᱮᱱᱴᱟᱨ ᱨᱮᱯᱮ ᱥᱮᱨᱮᱧᱮᱫ ᱛᱟᱦᱮᱸᱫ, ᱩᱱ ᱥᱚᱢᱚᱭ ᱫᱚ ᱛᱤᱱᱟᱹᱜ ᱦᱚᱲ ᱯᱮ ᱛᱟᱦᱮᱸ ᱠᱟᱱᱟ ᱚᱸᱰᱮ? ᱚ, ᱟᱞᱮ? ᱦᱮᱸ᱾ ᱟᱞᱮ ᱞᱮ ᱛᱟᱦᱮᱸ ᱠᱟᱱᱟ, ᱟᱵᱚᱣᱟᱜ ᱫᱚ ᱟᱫᱚ ᱨᱮᱰᱤᱭᱳ ᱥᱮᱱᱴᱟᱨ ᱪᱮᱫ ᱞᱮᱠᱟ, ᱢᱟᱱᱮ ᱦᱟᱨᱢᱳᱱᱤᱭᱟᱢ ᱥᱮ ᱫᱤᱠᱩᱣᱟᱜ ᱡᱟᱦᱟᱸ ᱡᱚᱱᱛᱨᱚᱯᱟᱹᱛᱤ, ᱚᱱᱟ ᱠᱚᱫᱚ ᱵᱟᱝ ᱮᱞᱟᱜ ᱛᱟᱦᱮᱸᱫ᱾ ᱦᱮᱸ᱾ ᱟᱵᱚ ᱫᱚ ᱛᱟᱦᱞᱮ ᱚᱱᱮ ᱛᱤᱨᱭᱳ ᱵᱟᱱᱟᱢ, ᱛᱩᱢᱫᱟᱜ ᱴᱟᱢᱟᱠ, ᱠᱚᱨᱛᱟᱞ, ᱤᱱᱟᱹ ᱠᱚᱜᱮ᱾ ᱢᱟᱱᱮ ᱪᱷᱚ ᱥᱟᱛ ᱡᱚᱱ᱾ ᱪᱷᱚ ᱥᱟᱛ ᱡᱚᱱ ᱠᱷᱚᱱ ᱟᱴ ᱡᱚᱱ ᱥᱟᱵ ᱠᱟᱜ ᱢᱮᱥᱮ᱾ ᱟᱴ ᱡᱚᱱ᱾ ᱚᱱᱟ ᱠᱷᱚᱱ ᱵᱮᱥᱤ ᱫᱚ ᱵᱟᱝ, ᱦᱮᱸ᱾ ᱚᱱᱟ ᱠᱷᱚᱱ ᱵᱮᱥᱤ ᱫᱚ ᱵᱟᱝ᱾ ᱦᱮᱸ᱾ ᱟᱨ ᱛᱤᱱᱟᱹᱜ ᱜᱚᱴᱮᱡ ᱠᱚ ᱥᱮᱨᱮᱧ ᱦᱚᱪᱚ ᱯᱮ ᱛᱟᱦᱮᱸᱫ ᱚᱸᱰᱮ? ᱪᱟᱞᱟᱣ ᱞᱮᱱᱠᱷᱟᱱ ᱯᱮ ᱢᱤᱫᱴᱟᱝ? ᱪᱷᱚᱴᱤ᱾ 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 ᱪᱷᱚ ᱥᱟᱛᱴᱤ ᱤᱱᱠᱟᱹ᱾ ᱪᱷᱚᱴᱤ ᱥᱟᱛᱴᱤ ᱜᱟᱱ ᱥᱮᱨᱮᱧ᱾ ᱦᱮᱸ, ᱪᱷᱚ ᱥᱟᱛᱴᱤ ᱥᱮᱨᱮᱧ᱾ ᱟᱪᱪᱷᱟ, ᱟᱫᱚᱧ ᱢᱮᱱᱫᱟ, ᱞᱟᱹᱭᱫᱟᱹᱧ ᱱᱤᱛᱚᱜ ᱫᱚᱢ ᱥᱚᱝᱥᱟᱨ ᱠᱮᱫᱟ, ᱥᱚᱝᱥᱟᱨ ᱱᱤᱛᱚᱜ ᱫᱚ ᱢᱟᱨᱟᱝ ᱠᱟᱱ ᱛᱟᱢᱟ, ᱛᱚ ᱢᱟᱹᱭ ᱵᱟᱹᱵᱩ ᱛᱟᱠᱚ ᱫᱚ ᱛᱤᱱᱟᱹᱜ ᱟᱠᱚ? ᱢᱟᱹᱭ ᱫᱚ ᱵᱟᱨᱭᱟ ᱟᱹᱠᱤᱱ᱾ ᱵᱟᱨᱭᱟ ᱟᱹᱠᱤᱱ? ᱵᱟᱨᱭᱟ ᱟᱹᱠᱤᱱ᱾ ᱵᱟᱹᱵᱩ ᱫᱚ ᱵᱟᱹᱱᱩᱜ ᱠᱚᱣᱟ᱾ ᱜᱚᱝ ᱦᱩᱭ ᱠᱟᱱᱟ? ᱦᱮᱸ, ᱜᱚᱝ ᱦᱩᱭ ᱠᱟᱱᱟ᱾ ᱢᱤᱫᱴᱟᱝ ᱫᱚ ᱪᱟᱸᱫᱟ ᱵᱤᱞᱟᱹ ᱨᱮ ᱟᱨ ᱢᱤᱫᱴᱟᱝ ᱫᱚ ᱵᱮᱱᱟ ᱪᱟᱯᱲᱟ᱾ ᱦᱮᱸ, ᱵᱟᱨᱭᱟ ᱟᱹᱠᱤᱱ ᱢᱟᱹᱭ ᱛᱟᱹᱠᱤᱱ, ᱵᱟᱹᱵᱩ ᱛᱟᱠᱚ ᱫᱚ ᱵᱟᱹᱱᱩᱜ ᱠᱚᱣᱟ᱾ ᱦᱮᱸ᱾ ᱛᱟᱦᱚᱞᱮ ᱟᱫᱚ ᱱᱤᱛᱚᱜ ᱫᱚ ᱯᱷᱨᱤ ᱦᱩᱭ ᱠᱟᱱᱟ, ᱱᱤᱛᱚᱜ ᱫᱚ ᱪᱮᱫᱟᱜ ᱛᱟᱦᱚᱞᱮ ᱵᱟᱢ ᱮᱯᱞᱟᱭ ᱫᱟ, ᱟᱨᱦᱚᱸ ᱱᱟᱣᱟ ᱜᱟᱱ ᱛᱮᱠᱚ ᱦᱟᱛᱟᱣᱮᱫ ᱟᱫᱚ ᱯᱷᱨᱤ ᱫᱚ ᱴᱷᱤᱠ ᱜᱮᱭᱟ, ᱵᱟᱝ ᱫᱚ ᱵᱟᱝ, ᱟᱫᱚ ᱚᱱᱟ ᱫᱚ ᱢᱤᱫ ᱦᱚᱲᱟᱜ ᱡᱤᱱᱤᱥ ᱫᱚ ᱵᱟᱝ ᱠᱟᱱᱟ ᱥᱮ᱾ ᱦᱮᱸ, ᱢᱤᱫ ᱦᱚᱲᱟᱜ ᱫᱚ ᱵᱟᱝ ᱠᱟᱱᱟ᱾ ᱪᱷᱚ ᱥᱟᱛ ᱡᱚᱱ ᱞᱟᱜᱟᱜᱼᱟ᱾ ᱪᱷᱚ ᱥᱟᱛ ᱡᱚᱱ, ᱟᱴ ᱡᱚᱱ ᱫᱚᱨᱠᱟᱨᱟᱭ᱾ ᱟᱨ ᱡᱟᱦᱟᱸᱭ ᱠᱚ ᱟᱞᱮ ᱞᱮ ᱤᱭᱟᱹᱭ ᱛᱟᱦᱮᱸᱫ, ᱢᱟᱱᱮ ᱨᱤᱦᱟᱨᱥᱟᱞ ᱛᱟᱦᱮᱸᱫ ᱞᱮ, ᱩᱱᱠᱩ ᱥᱮ ᱠᱤᱪᱷᱩ ᱠᱤᱪᱷᱩ ᱫᱚᱠᱚ ᱵᱚᱸᱜᱟ ᱛᱟᱞᱟ ᱟᱠᱟᱱᱟ᱾ ᱦᱮᱸ᱾ ᱟᱪᱪᱷᱟ᱾ ᱪᱟᱞᱟᱣᱮᱱ ᱡᱚᱠᱷᱚᱱ ᱞᱮ ᱨᱤᱦᱟᱨᱥᱟᱞ ᱛᱟᱦᱮᱸᱫ, ᱛᱤᱨᱭᱳ ᱚᱨᱚᱝ ᱦᱚᱲ ᱵᱟᱞᱮ ᱧᱟᱢᱮᱫ ᱠᱚᱣᱟ᱾ ᱛᱟᱦᱞᱮ ᱟᱞᱮ ᱯᱟᱸᱡᱟ ᱦᱩᱭᱩᱜ ᱠᱟᱱ ᱛᱟᱞᱮᱭᱟ, ᱡᱚᱜᱟᱲ ᱫᱚᱞᱮ ᱡᱚᱜᱟᱲ ᱞᱮᱫ ᱠᱚᱣᱟ, ᱠᱤᱪᱷᱩ ᱫᱚᱞᱮ ᱨᱤᱦᱟᱨᱥᱟᱞ ᱵᱟᱲᱟ ᱞᱮᱫᱟ᱾ ᱟᱫᱚ ᱦᱳᱭ, ᱫᱚᱢᱮ ᱨᱮᱭᱟᱲ ᱠᱮᱫᱟ ᱩᱱ ᱥᱚᱢᱚᱭ, ᱚᱱᱟᱛᱮ ᱟᱫᱚ ᱵᱚᱱᱫᱚ ᱠᱟᱫᱟᱞᱮ᱾ ᱦᱮᱸ᱾ ᱛᱟᱦᱞᱮ ᱦᱚᱸᱜᱼᱚᱭ ᱱᱤᱛᱚᱜ ᱡᱮᱠᱚ ᱦᱟᱛᱟᱣ ᱠᱚ ᱞᱟᱹᱜᱤᱫ, ᱮᱯᱞᱟᱭ ᱠᱟᱫᱟ ᱥᱮ ᱯᱮ ᱵᱟᱝ? ᱵᱟᱞᱮ ᱮᱯᱞᱟᱭ ᱠᱟᱫᱟ᱾ ᱵᱟᱯᱮ ᱮᱯᱞᱟᱭ ᱠᱟᱫᱟ? ᱵᱟᱞᱮ ᱮᱯᱞᱟᱭ ᱠᱟᱫᱟ᱾ ᱦᱮᱸ᱾ ᱚ, ᱱᱤᱛᱚᱜ ᱛᱚ ᱢᱚᱱᱮ ᱦᱚᱭ ᱮᱯᱞᱟᱭ ᱪᱟᱞᱟᱜ ᱠᱟᱱ, ᱠᱟᱹᱴᱤᱡ ᱠᱷᱚᱡ ᱦᱟᱛᱟᱣ ᱯᱮ, ᱮᱯᱞᱟᱭ ᱠᱟᱜ ᱯᱮ᱾ ᱚᱠᱚᱭ ᱴᱷᱮᱱ ᱞᱮ ᱠᱷᱚᱡᱟ ᱚᱱᱟ ᱫᱚ? ᱟᱫᱚ ᱟᱞᱮ ᱠᱚ ᱢᱮᱱᱟᱜ ᱞᱮᱭᱟ ᱛᱚ᱾ ᱟᱞᱮ ᱠᱚ ᱢᱮᱱᱟᱜ ᱞᱮᱭᱟ, ᱟᱞᱮ ᱛᱚ ᱠᱷᱚᱵᱚᱨ ᱥᱟᱨᱟᱫᱤᱱ ᱞᱮ ᱧᱟᱢᱟ, ᱵᱟᱝ? ᱚᱱᱛᱮ ᱨᱮᱜᱮ ᱢᱮᱱᱟᱜ ᱞᱮᱭᱟ ᱥᱮ᱾ ᱦᱮᱸ᱾ ᱦᱮᱸ, ᱟᱫᱚ ᱡᱩᱫᱤ ᱚᱱᱠᱟ ᱯᱮ ᱮᱯᱞᱟᱭ ᱠᱷᱟᱱ ᱛᱟᱦᱚᱞᱮ ᱞᱟᱹᱭ ᱯᱮ᱾ ᱦᱮᱸ, ᱮᱯᱞᱟᱭ ᱢᱟ ᱟᱞᱮ ᱚᱸᱰᱮ ᱧᱮᱛᱮᱱ ᱛᱟᱠᱚ ᱫᱚᱢᱮ ᱠᱚ ᱥᱮᱨᱮᱧ ᱫᱟ, ᱱᱮᱛᱟᱨ ᱫᱚ ᱚᱱᱮ ᱢᱚᱴᱟᱢᱩᱴᱤ ᱞᱟᱦᱟ ᱫᱚ ᱵᱟᱝ ᱠᱚ ᱤᱭᱟᱹᱭ ᱛᱟᱦᱮᱸᱫ, ᱥᱮᱨᱮᱧ ᱛᱟᱦᱮᱸᱫ, ᱠᱤᱱᱛᱩ ᱱᱮᱛᱟᱨ ᱫᱚ ᱱᱚᱜᱼᱚᱭ ᱡᱮᱢᱚᱱ ᱤᱭᱟᱹ ᱢᱟᱜ ᱢᱚᱬᱮ ᱦᱩᱭᱱᱟ ᱥᱮ ᱟᱵᱚ ᱪᱟᱣᱠᱤᱥᱟ ᱢᱟᱜ ᱢᱚᱬᱮ᱾ ᱦᱮᱸ᱾ ᱦᱮᱸ᱾ ᱟᱫᱚ ᱚᱸᱰᱮᱱ ᱠᱚᱜᱮ ᱚᱱᱟ ᱵᱚᱸᱜᱟ ᱵᱩᱨᱩ ᱩᱰᱩᱝ ᱠᱚ ᱡᱷᱚᱛᱚ ᱜᱮᱞᱮ ᱛᱟᱦᱮᱸ ᱠᱟᱱᱟ ᱚᱸᱰᱮᱱ ᱠᱚᱜᱮ᱾ ᱚ, ᱥᱮᱨᱮᱧ ᱞᱟᱹᱜᱤᱫ? ᱥᱮᱨᱮᱧ ᱞᱟᱹᱜᱤᱫ᱾ ᱵᱚᱸᱜᱟ ᱵᱩᱨᱩ ᱥᱮᱨᱮᱧ ᱠᱚ᱾ ᱟᱫᱚ ᱡᱷᱚᱛᱚ ᱜᱮᱞᱮ ᱛᱟᱦᱮᱸ ᱠᱟᱱᱟ, ᱤᱧᱤᱡ ᱢᱟᱹᱭ ᱦᱚᱸᱭ ᱛᱟᱦᱮᱸ ᱠᱟᱱᱟ, ᱢᱟᱨᱟᱝ ᱢᱟᱹᱭ, ᱥᱮ ᱧᱮᱛᱮᱧ ᱮᱨᱟ ᱛᱟᱠᱚ, ᱡᱷᱚᱛᱚ ᱜᱮ᱾ ᱦᱮᱸ, ᱟᱫᱚ ᱱᱚᱜᱼᱚᱭ ᱟᱢ ᱫᱚ ᱤᱭᱟᱹ ᱪᱟᱞᱟᱜ ᱢᱮ ᱤᱭᱟᱹ ᱦᱤᱞᱳᱜ, ᱪᱮᱫ ᱠᱚ ᱞᱟᱹᱭᱟ, ᱚᱸᱰᱮ ᱡᱚᱠᱷᱚᱱ ᱟᱸᱡᱚᱢ ᱞᱟᱹᱭᱟᱫ ᱢᱤᱭᱟᱹᱧ ᱛᱚ᱾ ᱦᱮᱸ᱾ ᱦᱮᱸ, ᱚᱸᱰᱮ ᱪᱟᱞᱟᱜ ᱢᱟᱱᱮ ᱞᱟᱦᱟ ᱦᱤᱞᱳᱜ? ᱦᱮᱸ᱾ ᱡᱮ ᱦᱤᱞᱳᱜ ᱵᱚᱸᱜᱟ ᱵᱩᱨᱩᱭᱟᱠᱚ? ᱦᱮᱸ, ᱵᱚᱸᱜᱟ ᱵᱩᱨᱩ ᱢᱟᱱᱮ ᱤᱭᱟᱹ ᱨᱮᱠᱚ, ᱚᱱᱟ ᱪᱮᱫ ᱤᱧ ᱞᱟᱹᱭᱟ, ᱤᱭᱟᱹ ᱨᱮ᱾ ᱪᱟᱣᱠᱤᱥᱟᱞ? ᱪᱟᱣᱠᱤᱥᱟᱞ ᱫᱚ ᱪᱮᱫᱟᱜ? ᱛᱟᱦᱞᱮ ᱥᱤᱵᱽᱯᱩᱨ ᱡᱟᱦᱟᱸᱧ ᱞᱟᱹᱭᱫᱟ᱾ ᱚ, ᱥᱤᱵᱽᱯᱩᱨ᱾ ᱡᱟᱱᱩᱣᱟᱨᱤ 24 ᱥᱮ 23 ᱠᱚ ᱤᱭᱟᱹ ᱠᱟᱫᱟ, ᱴᱷᱤᱠ ᱵᱟᱹᱧ ᱵᱟᱲᱟᱭᱟ, ᱢᱚᱴᱟᱢᱩᱴᱤ ᱵᱟᱲᱟᱭ ᱞᱮᱠᱷᱟᱱᱤᱧ ᱵᱟᱲᱟᱭ ᱦᱚᱪᱚ ᱢᱮᱭᱟ᱾ ᱦᱮᱸ, ᱯᱷᱳᱱ ᱱᱟᱢᱵᱟᱨ ᱠᱚ ᱢᱮᱱᱟᱜᱼᱟ, ᱛᱟᱦᱞᱮ ᱞᱟᱹᱭ ᱢᱮ᱾ ᱥᱤᱵᱽᱯᱩᱨ ᱫᱚ ᱥᱩᱨᱩᱜᱼᱟ ᱥᱮ ᱚᱸᱰᱮ? ᱦᱮᱸ, ᱥᱩᱨᱩᱜ ᱟᱯᱮ᱾ ᱦᱮᱸ᱾ ᱦᱳᱭ᱾ ᱦᱮᱸ᱾ ᱛᱟᱦᱞᱮ ᱞᱟᱦᱟᱛᱮ ᱟᱢ ᱥᱟᱞᱟᱜ ᱡᱟᱦᱟᱸᱭ ᱠᱚ ᱥᱮᱨᱮᱧ ᱛᱟᱦᱮᱸᱫ, ᱩᱱᱠᱩᱣᱟᱜ ᱚᱲᱟᱜ ᱠᱚᱫᱚ ᱚᱠᱟᱨᱮ? ᱦᱮᱸ, ᱟᱛᱳ ᱨᱮᱜᱮ᱾ ᱟᱛᱳ ᱨᱮᱜᱮ? ᱦᱮᱸ, ᱟᱛᱳ ᱨᱮᱜᱮ᱾ ᱚ᱾ ᱟᱛᱳ ᱨᱮᱜᱮ᱾ ᱟᱨ ᱢᱤᱫᱴᱟᱝ ᱟᱢ ᱥᱟᱞᱟᱜ ᱥᱮᱨᱮᱧ ᱛᱟᱦᱮᱸᱫ, ᱞᱚᱠᱠᱷᱤᱢᱩᱱᱤ ᱥᱮ ᱪᱮᱫ? ᱦᱮᱸ, ᱞᱚᱠᱠᱷᱤᱢᱩᱱᱤ ᱫᱚ ᱩᱱᱠᱩ ᱫᱚ ᱟᱞᱟᱫᱟ ᱯᱟᱨᱴᱤ ᱛᱟᱦᱮᱸ ᱠᱟᱱ ᱛᱟᱠᱚᱣᱟ᱾ ᱩᱱᱠᱩ ᱫᱚ ᱟᱞᱟᱫᱟ? ᱦᱮᱸ, ᱢᱤᱫ ᱟᱛᱳ ᱨᱮᱱ ᱜᱮ ᱟᱞᱮ ᱫᱚ, ᱩᱱᱠᱩ ᱫᱚ ᱢᱤᱫ, ᱩᱱᱠᱩ ᱜᱮ᱾ ᱚ᱾ ᱫᱚᱞ ᱫᱚ ᱵᱟᱨᱭᱟ ᱞᱮ ᱫᱚᱞ ᱞᱮᱫᱟ᱾ ᱚ, ᱵᱟᱨᱭᱟ ᱯᱮ ᱫᱚᱞ ᱞᱮᱫᱟ᱾ ᱩᱱᱤ ᱢᱤᱫᱴᱟᱝ ᱟᱨ ᱟᱢ ᱢᱤᱫᱴᱟᱝ, ᱢᱟᱱᱮ ᱨᱩᱨᱩ ᱠᱚᱫᱚ ᱮᱠᱤ? ᱦᱮᱸ, ᱞᱚᱠᱠᱷᱤᱢᱩᱱᱤ ᱢᱩᱨᱢᱩ ᱦᱚᱸ ᱤᱱᱠᱩ ᱵᱟᱡᱚᱱᱫᱟᱨ ᱜᱮ, ᱟᱨ ᱤᱧᱟᱹᱜ ᱨᱮᱦᱚᱸ ᱤᱱᱠᱩ ᱜᱮ ᱵᱟᱡᱚᱱᱫᱟᱨ᱾ ᱚ᱾ ᱥᱟᱶᱛᱮ ᱡᱟᱦᱟᱸᱭ ᱞᱮ ᱤᱫᱤ ᱠᱚᱣᱟ, ᱩᱱᱠᱩ ᱠᱩᱲᱤ ᱜᱤᱫᱽᱨᱟᱹ ᱞᱮ ᱪᱚᱭᱮᱥ ᱠᱟᱛᱮ ᱞᱮ ᱤᱫᱤ ᱠᱚ ᱛᱟᱦᱮᱸᱫ᱾ ᱚ᱾ ᱢᱟᱱᱮ ᱚᱠᱚᱭ ᱠᱚ ᱥᱮᱨᱮᱧ ᱫᱟᱲᱮᱭᱟᱜᱼᱟ, ᱡᱚᱛᱚ ᱦᱚᱲ ᱫᱚ ᱵᱟᱠᱚ ᱫᱟᱲᱮᱭᱟᱜᱼᱟ ᱥᱮ ᱥᱮᱨᱮᱧ ᱥᱮ᱾ ᱵᱟᱝ᱾ ᱥᱮᱨᱮᱧ ᱦᱩᱭᱩᱜᱼᱟ, ᱥᱮᱬᱟ ᱦᱩᱭᱩᱜᱼᱟ, ᱛᱟᱨᱯᱚᱨ ᱛᱚᱢ ᱪᱟᱞᱟᱜᱼᱟ᱾ ᱪᱟᱞᱟᱜᱼᱟ᱾ ᱦᱮᱸ᱾ ᱟᱪᱪᱷᱟ, ᱱᱚᱜᱼᱚᱭ ᱡᱮ ᱱᱩᱱᱟᱹᱜ ᱮᱢ ᱥᱮᱨᱮᱧ ᱛᱟᱦᱮᱸᱫ, ᱛᱤᱱᱟᱹᱜ ᱩᱢᱮᱨ ᱠᱷᱚᱱᱟᱜ ᱥᱮᱨᱮᱧ ᱮᱢ ᱪᱮᱫ ᱟᱠᱟᱫᱟ ᱱᱚᱣᱟ? ᱢᱟᱲᱟᱝ ᱫᱚ ᱪᱮᱫ ᱞᱮᱠᱟ, ᱟᱞᱮ ᱫᱚ ᱚᱸᱰᱮ ᱫᱚ ᱵᱟᱹᱧ ᱞᱟᱹᱭ ᱠᱮᱫᱟ, ᱵᱟᱵᱟ ᱨᱩᱥᱤᱠᱟ ᱢᱤᱫᱴᱟᱝ ᱛᱟᱦᱮᱸ ᱠᱟᱱᱟᱭ, ᱟᱫᱚ ᱜᱤᱫᱽᱨᱟᱹ ᱦᱚᱲ ᱥᱮᱨᱮᱧ ᱵᱟᱲᱟᱭᱟᱞᱮ ᱮᱢᱱᱤ ᱜᱮ, ᱡᱮ ᱱᱚᱝᱠᱟ ᱨᱮᱰᱤᱭᱳ ᱥᱮᱱᱴᱟᱨ ᱞᱮ ᱪᱟᱞᱟᱜᱼᱟ, ᱚᱱᱟ ᱠᱚᱫᱚ ᱠᱩᱠᱢᱩ ᱫᱚ ᱵᱟᱝ ᱛᱟᱦᱮᱸ ᱠᱟᱱᱟ᱾ ᱦᱮᱸ, ᱟᱨ ᱡᱚᱠᱷᱚᱱ ᱜᱮ ᱱᱩᱠᱩ ᱦᱚᱯᱚᱱ ᱛᱟᱠᱚ ᱡᱳᱜᱟᱡᱳᱜᱽ ᱠᱟᱛᱮ ᱜᱮ ᱚᱱᱟ ᱠᱚᱫᱚ ᱞᱟᱦᱟ ᱵᱟᱝ, ᱟᱫᱚ ᱟᱢᱟᱜ ᱥᱮᱨᱮᱧ ᱠᱚ ᱟᱸᱡᱚᱢ ᱟᱠᱟᱫᱟ ᱱᱤᱥᱪᱚᱭ, ᱛᱚᱵᱮ ᱛᱚᱠᱚ ᱟᱢ ᱠᱚ ᱞᱟᱹᱭ ᱠᱟᱜ ᱢᱮᱭᱟ᱾ ᱦᱮᱸ, ᱦᱮᱸ, ᱟᱫᱚ ᱥᱮᱨᱮᱧ ᱛᱟᱦᱮᱸᱫ ᱞᱮ, ᱵᱟᱝ ᱫᱚ ᱵᱟᱝ, ᱮᱢᱱᱤ ᱟᱠᱷᱲᱟ ᱠᱚᱨᱮ, ᱮᱢᱱᱤ ᱠᱷᱮᱞ ᱠᱚᱨᱮ ᱥᱮᱨᱮᱧ ᱵᱟᱲᱟ ᱦᱩᱭᱩᱜ ᱛᱟᱦᱮᱸᱫ ᱟᱨᱠᱤ, ᱚᱱᱠᱟ, ᱦᱳᱭ᱾ ᱚ, ᱛᱟᱦᱞᱮ ᱢᱟᱱᱮ ᱵᱟᱵᱟ ᱜᱮ ᱩᱫᱽᱫᱳᱠᱛᱟ? ᱦᱮᱸ, ᱵᱟᱵᱟ ᱜᱮ ᱢᱮᱱ ᱜᱩᱨᱩ ᱫᱚᱭ ᱛᱟᱦᱮᱸ ᱠᱟᱱᱟ ᱦᱤᱥᱟᱹᱵ ᱨᱮᱫᱚ᱾ ᱦᱚᱯᱚᱱ ᱵᱟ ᱛᱟᱠᱚ ᱦᱚᱸ ᱩᱱᱤ ᱠᱟᱛᱷᱟ ᱛᱮᱜᱮ ᱠᱚ ᱪᱟᱞᱟᱜ ᱛᱟᱦᱮᱸᱫ᱾ ᱵᱟᱵᱟ ᱫᱚ ᱪᱮᱫ ᱪᱮᱫ ᱨᱩ ᱠᱚᱭ ᱵᱟᱲᱟᱭ ᱛᱟᱦᱮᱸᱫ? ᱡᱷᱚᱛᱚ ᱨᱚᱠᱚᱢ᱾ ᱡᱷᱚᱛᱚ ᱨᱚᱠᱚᱢ? ᱚᱠᱟᱴᱟᱜ ᱦᱚᱸ ᱵᱟᱫ ᱫᱚ ᱵᱟᱝ, ᱦᱮᱸ, ᱡᱷᱚᱛᱚ ᱨᱚᱠᱚᱢ᱾ ᱢᱟᱱᱮ ᱛᱤᱨᱭᱳ ᱵᱟᱱᱟᱢ, ᱴᱟᱢᱟᱠ, ᱛᱤᱨᱭᱳ ᱵᱟᱱᱟᱢ, ᱛᱩᱢᱫᱟᱜ ᱴᱟᱢᱟᱠ, ᱥᱮ ᱱᱚᱜᱼᱚᱭ ᱵᱟᱦᱟ ᱠᱟᱨᱟᱢ ᱥᱚᱦᱨᱟᱭ, ᱡᱷᱚᱛᱚ ᱨᱚᱠᱚᱢ᱾ ᱡᱷᱚᱛᱚ ᱨᱚᱠᱚᱢ᱾ ᱚᱠᱟᱴᱟᱜ ᱦᱚᱸ ᱵᱟᱫ ᱫᱚ ᱵᱟᱝ, ᱦᱮᱸ᱾ ᱚ᱾ ᱛᱟᱦᱞᱮ ᱵᱚᱭᱦᱟ ᱫᱚᱯᱮ ᱛᱤᱱᱟᱹᱜ? ᱟᱞᱮ? ᱵᱚᱭᱦᱟ ᱟᱞᱮ ᱫᱚ ᱠᱩᱲᱤ ᱫᱚᱧ ᱢᱤᱫᱴᱮᱡᱟ, ᱵᱟᱹᱵᱩ ᱛᱟᱠᱚ ᱠᱚ ᱯᱮ ᱦᱚᱲᱟ᱾ ᱯᱮ ᱦᱚᱲ, ᱯᱩᱱ ᱦᱚᱲ᱾ ᱯᱮ ᱦᱚᱲ ᱟᱠᱚ, ᱯᱩᱱ ᱦᱚᱲᱟᱞᱮ, ᱦᱮᱸ, ᱯᱩᱱ ᱦᱚᱲᱟᱞᱮ᱾ ᱟᱭᱳ ᱵᱟᱵᱟ ᱚᱲᱟᱜ ᱫᱚ ᱚᱠᱟᱨᱮ? ᱥᱠᱩᱞ ᱰᱟᱸᱜᱟ᱾ ᱚᱱᱟ ᱫᱚ ᱥᱠᱩᱞ ᱰᱟᱸᱜᱟ, ᱥᱩᱨ ᱥᱩᱯᱩᱨ ᱜᱮᱭᱟᱞᱮ, ᱦᱳᱭ, ᱥᱠᱩᱞ ᱰᱟᱸᱜᱟ᱾ ᱥᱠᱩᱞ ᱰᱟᱸᱜᱟ ᱛᱚᱢ ᱪᱟᱞᱟᱣ ᱟᱠᱟᱱ ᱜᱮᱭᱟ ᱡᱟᱹᱱᱤᱡ, ᱦᱮᱸ, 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 ᱯᱟᱜᱽᱞᱟ ᱛᱟᱹᱠᱤᱱ ᱴᱷᱮᱱ, ᱦᱮᱸ, ᱦᱳᱭ᱾ ᱦᱮᱸ᱾ ᱪᱟᱞᱟᱣ ᱦᱩᱭ ᱠᱟᱱᱟ᱾ ᱛᱟᱦᱞᱮ ᱟᱫᱚ ᱟᱨᱚ ᱵᱚᱱ ᱱᱚᱝᱠᱟ ᱜᱮᱵᱚᱱ ᱧᱟᱯᱟᱢᱟ᱾ ᱱᱤᱛᱚᱜ ᱟᱹᱞᱤᱧ ᱦᱚᱸ ᱴᱟᱭᱤᱢ ᱦᱩᱭᱩᱜ ᱠᱟᱱ ᱛᱟᱹᱞᱤᱧᱟ᱾ ᱟᱨ ᱛᱮᱦᱮᱧ ᱤᱭᱩᱱᱤᱵᱷᱟᱨᱥᱤᱴᱤ ᱨᱮ ᱢᱤᱫᱴᱟᱝ ᱯᱨᱳᱜᱨᱟᱢ ᱢᱮᱱᱟᱜᱼᱟ, ᱚᱸᱰᱮ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱥᱴᱟᱪᱩ, ᱢᱟᱱᱮ ᱢᱩᱨᱛᱤ ᱠᱚ ᱩᱫᱽᱵᱳᱫᱚᱱᱟ᱾ ᱟᱪᱪᱷᱟ, ᱚᱱᱟ ᱞᱟᱹᱜᱤᱫ ᱛᱮᱞᱤᱧ ᱪᱟᱞᱟᱜ ᱞᱟᱹᱜᱤᱫ᱾ ᱛᱚ ᱢᱩᱪᱟᱹᱫ ᱨᱮ ᱢᱤᱫᱴᱟᱝ ᱡᱟᱦᱟᱱᱟᱜ ᱜᱮ ᱥᱮᱨᱮᱧ ᱛᱟᱢ ᱢᱮ, ᱟᱢᱟᱜ ᱠᱩᱥᱤ᱾ ᱤᱧᱟᱹᱜ ᱠᱩᱥᱤ᱾ ᱱᱟᱭᱟ ᱵᱟᱵᱟ ᱪᱮᱛᱟᱱ ᱨᱮᱱ ᱚᱞᱚᱜ ᱵᱟᱹᱵᱩ ᱥᱮᱬᱟᱭ ᱢᱮ, ᱵᱩᱫᱷᱤ ᱫᱤᱥᱟᱹ ᱜᱮᱭᱟᱱ ᱵᱟᱹᱵᱩ ᱛᱚᱞ ᱫᱚᱦᱚᱭ ᱢᱮ᱾ ᱵᱩᱫᱷᱤ ᱫᱤᱥᱟᱹ ᱜᱮᱭᱟᱱ ᱵᱟᱹᱵᱩ ᱛᱚᱞ ᱫᱚᱦᱚᱭ ᱢᱮ᱾ ᱦᱟᱴᱟᱞᱤ ᱠᱟᱱᱟ ᱠᱷᱟᱛᱟ ᱨᱮ ᱢᱚᱱᱮ ᱵᱟᱹᱵᱩ ᱫᱚᱦᱚᱭ ᱢᱮ᱾ ᱵᱮᱸᱜᱮᱫ ᱴᱷᱤᱠᱟᱹ ᱠᱟᱛᱮ ᱵᱟᱹᱵᱩ ᱠᱚᱞᱚᱢ ᱪᱟᱞᱟᱣ ᱢᱮ᱾ ᱵᱮᱸᱜᱮᱫ ᱴᱷᱤᱠᱟᱹ ᱠᱟᱛᱮ ᱵᱟᱹᱵᱩ ᱠᱚᱞᱚᱢ ᱪᱟᱞᱟᱣ ᱢᱮ᱾ ᱳᱭ ᱱᱤᱭᱟᱹ ᱫᱚ ᱞᱟᱜᱽᱲᱮ ᱥᱮᱨᱮᱧ᱾ ᱟᱹᱰᱤ ᱱᱟᱯᱟᱭ ᱨᱟᱦᱟ ᱛᱟᱭ, ᱢᱟᱱᱮ ᱵᱤᱱᱟᱹ, ᱱᱤᱛᱚᱜ ᱫᱚ ᱟᱹᱞᱤᱧ ᱫᱚ ᱜᱚᱞᱯᱚᱭ ᱫᱟᱞᱤᱧ, ᱱᱚᱸᱰᱮᱧ ᱦᱮᱡ ᱟᱠᱟᱱᱟ, ᱠᱟᱹᱴᱤᱡ ᱜᱚᱞᱯᱚ ᱜᱚᱞᱯᱚ ᱛᱮᱜᱮ ᱥᱮᱨᱮᱧ ᱟᱨ ᱵᱟᱨ ᱠᱟᱛᱷᱟᱭ ᱟᱸᱡᱚᱢᱟᱫ ᱯᱮᱭᱟ᱾ ᱢᱟᱱᱮ ᱱᱤᱛᱚᱜ ᱫᱚ ᱟᱭᱟᱜ ᱡᱟᱦᱟᱸ ᱫᱚ ᱛᱤᱨᱭᱳ ᱵᱟᱱᱟᱢ ᱟᱛᱮ ᱠᱷᱟᱱ ᱟᱹᱰᱤ ᱪᱚᱨᱚᱠ ᱥᱟᱺᱦᱤᱡ ᱟᱸᱡᱚᱢ ᱠᱚᱜᱼᱟ᱾ ᱛᱚ ᱟᱨᱦᱚᱸ ᱛᱟᱭᱚᱢ ᱫᱟᱨᱟᱢ ᱡᱩᱫᱤ ᱱᱚᱝᱠᱟ ᱟᱨᱦᱚᱸᱧ ᱧᱟᱯᱟᱢᱟ, ᱛᱟᱦᱚᱞᱮ ᱱᱩᱠᱩ ᱫᱚ ᱟᱞᱮ ᱥᱩᱨ ᱨᱮᱜᱮ ᱟᱹᱛᱩ ᱛᱟᱠᱚ, ᱟᱨ ᱡᱩᱫᱤ ᱚᱱᱠᱟ ᱥᱚᱢᱚᱭ ᱦᱩᱭ ᱜᱚᱫᱚᱜ ᱛᱤᱧᱟᱹ, ᱛᱟᱦᱚᱞᱮ ᱱᱩᱭᱟᱜ ᱛᱤᱨᱭᱳ ᱵᱟᱱᱟᱢ ᱟᱛᱮ ᱥᱮᱨᱮᱧ ᱟᱯᱮ ᱠᱚ ᱛᱟᱞᱟᱨᱤᱧ ᱟᱹᱜᱩᱭᱟ᱾ ᱪᱚᱞᱚ ᱛᱟᱦᱚᱞᱮ ᱛᱮᱦᱮᱧ ᱫᱚ ᱤᱱᱟᱹᱜ ᱜᱮ, ᱢᱟ ᱛᱟᱦᱚᱞᱮ ᱡᱚᱦᱟᱨ ᱜᱮ᱾ ᱡᱚᱦᱟᱨ ᱜᱮ᱾ ᱡᱚᱦᱟᱨ᱾